ᱛᱚ ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ ᱱᱚᱣᱟ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ᱾ ᱥᱟᱱᱟᱢ ᱠᱚ ᱴᱷᱮᱱ ᱞᱮᱥᱟᱲᱦᱮᱫ ᱜᱮ ᱜᱚᱰ ᱡᱚᱦᱟᱨ᱾ ᱛᱮᱦᱮᱧ ᱫᱚ ᱟᱵᱚᱨᱮᱱ ᱵᱚᱸᱜᱟ ᱵᱩᱨᱩ ᱠᱚ ᱱᱤᱭᱮ ᱜᱟᱯᱟᱞᱢᱟᱨᱟᱣ ᱦᱩᱭᱩᱜᱼᱟ᱾ ᱟᱨ ᱟᱵᱚᱨᱮᱱ ᱡᱟᱦᱟᱸᱭ ᱵᱟᱲᱟᱭ ᱵᱚᱱ ᱵᱟᱦᱟ ᱜᱟᱲ ᱨᱮᱱ ᱢᱟᱨᱟᱝ ᱱᱟᱭᱠᱮ ᱵᱟᱵᱟ ᱠᱟᱹᱱᱟᱹᱭ ᱠᱤᱥᱠᱩ ᱜᱚᱢᱠᱮ ᱛᱟᱹᱠᱤᱱ ᱢᱮᱱᱟᱜ ᱠᱤᱱᱟ, ᱛᱚ ᱩᱱᱠᱤᱱ ᱪᱮᱫ ᱠᱤᱱ ᱢᱮᱢᱮᱱ ᱠᱟᱱᱟ ᱚᱱᱟ ᱠᱚ ᱵᱷᱤᱰᱤᱭᱳ ᱵᱚᱱ ᱧᱮᱞᱟ᱾ ᱛᱚ ᱠᱤᱪᱷᱩ ᱠᱟᱛᱷᱟ ᱤᱧ ᱦᱚᱧ ᱢᱮᱱ ᱛᱟᱵᱚᱱᱟ ᱢᱩᱪᱟᱹᱫ ᱨᱮ ᱥᱟᱱᱛᱟᱲ ᱵᱚᱸᱜᱟ ᱵᱩᱨᱩ ᱠᱚ ᱱᱤᱭᱮ ᱜᱮ᱾ ᱛᱚ ᱟᱵᱚᱨᱮᱱ ᱱᱟᱭᱠᱮ ᱵᱟᱵᱟ ᱴᱷᱮᱱ ᱜᱮ ᱥᱮᱬᱟ ᱦᱩᱭ ᱠᱟᱱᱟ ᱱᱤᱭᱟᱹ ᱠᱚᱫᱚ, ᱴᱷᱤᱠ ᱜᱮᱭᱟ᱾ ᱛᱚ ᱪᱚᱞᱚ ᱛᱟᱦᱚᱞᱮ ᱡᱟᱹᱥᱛᱤ ᱵᱟᱝ ᱵᱤᱞᱚᱢ ᱠᱟᱛᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱡᱮ ᱟᱹᱰᱤ ᱩᱛᱟᱹᱨ ᱢᱟᱹᱱᱢᱤ ᱱᱚᱣᱟ ᱠᱩᱠᱞᱤ ᱠᱚ ᱫᱚᱦᱚᱭᱟ, ᱤᱧ ᱴᱷᱮᱱ ᱯᱨᱟᱭ ᱠᱚ ᱯᱷᱳᱱᱟ, ᱮᱠᱫᱚᱢ ᱠᱷᱩᱵ ᱢᱩᱨᱩᱵᱤ ᱢᱩᱨᱩᱵᱤ ᱵᱚᱭᱚᱥᱠᱚ ᱦᱚᱲ ᱠᱚ ᱡᱟᱦᱟᱸᱭ ᱪᱟᱹᱠᱨᱤ ᱠᱷᱚᱱ ᱠᱚ ᱨᱤᱴᱟᱭᱟᱨ ᱟᱠᱟᱱᱟ, ᱟᱹᱰᱤ ᱥᱟᱺᱜᱤᱧ ᱥᱟᱺᱜᱤᱧ ᱫᱤᱥᱚᱢ ᱠᱷᱚᱱᱟᱜ ᱠᱚ ᱯᱷᱳᱱᱟ᱾ ᱚᱠᱚᱭ ᱵᱤᱦᱟᱨ ᱠᱷᱚᱱᱟᱜ, ᱚᱠᱚᱭ ᱩᱛᱛᱚᱨ ᱫᱤᱱᱟᱡᱽᱯᱩᱨ, ᱫᱚᱠᱠᱷᱤᱱ ᱫᱤᱱᱟᱡᱽᱯᱩᱨ, ᱢᱟᱞᱫᱟ ᱠᱷᱚᱱᱟᱜ, ᱠᱷᱩᱵ ᱵᱚᱭᱚᱥᱠᱚ ᱦᱚᱲ ᱡᱟᱦᱟᱸᱭ ᱪᱟᱹᱠᱨᱤᱡᱤᱵᱤ, ᱥᱟᱨᱟ ᱵᱚᱪᱷᱚᱨ ᱪᱟᱹᱠᱨᱤ ᱛᱮ ᱡᱤᱭᱚᱱ ᱠᱚ ᱠᱷᱟᱸᱰᱟᱣ ᱟᱠᱟᱫᱼᱟ, ᱢᱮᱱᱠᱷᱟᱱ ᱢᱩᱪᱟᱹᱫ ᱵᱮᱲᱟ ᱨᱮ ᱡᱚᱠᱷᱚᱱ ᱵᱚᱸᱜᱟ ᱵᱩᱨᱩ ᱠᱟᱛᱷᱟ ᱱᱚᱰᱮ ᱠᱷᱚᱱᱟᱜ, ᱱᱚᱰᱮᱱᱟᱜ ᱡᱟᱦᱟᱸ ᱠᱟᱛᱷᱟ ᱠᱟᱹᱡ ᱵᱷᱮᱜᱟᱨ ᱧᱚᱜ ᱟᱸᱡᱚᱢᱚᱜᱼᱟ, ᱟᱹᱞᱤᱧ ᱴᱷᱮᱱ ᱯᱨᱟᱭ ᱠᱚ ᱯᱷᱳᱱᱟ ᱟᱨ ᱟᱹᱞᱤᱧ ᱥᱟᱞᱟᱜ ᱠᱚ ᱛᱚᱨᱠᱚᱜᱼᱟ ᱠᱚ, ᱵᱤᱛᱚᱨᱠᱚᱜᱼᱟ ᱠᱚ ᱯᱷᱳᱱ ᱠᱚᱛᱮ ᱦᱚᱸ᱾ ᱟᱫᱚ ᱚᱱᱟ ᱠᱚᱫᱚ ᱵᱟᱹᱞᱤᱧ ᱟᱲᱟᱜ ᱵᱟᱲᱟ ᱟᱠᱟᱫ ᱛᱟᱠᱚᱣᱟ᱾ ᱩᱱᱠᱩ ᱯᱨᱟᱭ ᱜᱮ ᱱᱚᱝᱠᱟ ᱠᱩᱠᱞᱤ ᱠᱚ ᱫᱚᱦᱚᱭ ᱜᱮᱭᱟ᱾ ᱟᱨ ᱠᱤᱪᱷᱩ ᱠᱤᱪᱷᱩ ᱢᱟᱹᱱᱢᱤ ᱟᱵᱚ ᱦᱚᱸ ᱱᱚᱣᱟ ᱮᱠᱫᱚᱢ ᱟᱹᱰᱤ ᱠᱚᱱᱯᱷᱤᱭᱩᱡᱽ ᱨᱮ ᱢᱮᱱᱟᱜ ᱵᱚᱱᱟ᱾ ᱡᱟᱦᱟᱸ ᱵᱚᱸᱜᱟ ᱵᱩᱨᱩ ᱠᱟᱛᱷᱟ, ᱡᱟᱦᱟᱸ ᱵᱮᱥᱤᱨ ᱵᱷᱟᱜᱽ ᱢᱟᱹᱱᱢᱤ ᱱᱚᱣᱟ ᱜᱮᱠᱚ ᱞᱟᱹᱭᱟ, ᱟᱸᱡᱚᱢ ᱟᱵᱚᱱᱟ ᱟᱵᱚ ᱦᱚᱸ, ᱡᱮ ᱡᱟᱦᱟᱸᱭ ᱠᱟᱱᱟᱭ ᱢᱟᱨᱟᱝ ᱵᱩᱨᱩ, ᱡᱟᱦᱟᱸᱭ ᱠᱟᱱᱟᱭ ᱢᱟᱨᱟᱝ ᱵᱩᱨᱩ, ᱩᱱᱤ ᱠᱟᱱᱟᱭ ᱡᱤᱥᱩ, ᱩᱱᱤ ᱠᱟᱱᱟᱭ ᱟᱞᱞᱟ, ᱩᱱᱤ ᱠᱟᱱᱟᱭ ᱵᱨᱚᱦᱢᱟ, ᱵᱤᱥᱱᱩ, ᱥᱤᱵ, ᱢᱤᱫᱴᱟᱝ ᱜᱮᱭᱟᱭ᱾ ᱱᱚᱜᱼᱚ ᱱᱚᱝᱠᱟ ᱠᱚ ᱞᱟᱹᱭ ᱟᱸᱡᱚᱢ ᱟᱵᱚᱱ ᱜᱮᱭᱟ ᱥᱮ ᱠᱤᱪᱷᱩ ᱠᱤᱪᱷᱩ ᱢᱟᱹᱱᱢᱤ ᱠᱚ, ᱡᱮ ᱥᱤᱵ ᱜᱮ ᱠᱟᱱᱟᱭ ᱢᱟᱨᱟᱝ ᱵᱩᱨᱩ, ᱟᱞᱞᱟ ᱜᱮ ᱠᱟᱱᱟᱭ ᱵᱨᱚᱦᱢᱟ, ᱥᱮ ᱡᱤᱥᱩ ᱜᱮ ᱠᱟᱱᱟᱭ ᱢᱟᱨᱟᱝ ᱵᱩᱨᱩ᱾ ᱚᱱᱠᱟ ᱵᱚᱸᱜᱟ ᱵᱩᱨᱩ ᱫᱚᱠᱚ ᱢᱤᱫ ᱜᱮ ᱛᱟᱵᱚᱱᱟ, ᱢᱤᱫ ᱜᱮ ᱛᱟᱵᱚᱱᱟ ᱠᱚ᱾ ᱚᱱᱠᱟ ᱟᱵᱚ ᱡᱟᱦᱮᱨ ᱥᱟᱱᱛᱟᱲ, ᱡᱟᱦᱮᱨ ᱵᱚᱸᱜᱟ ᱥᱟᱱᱛᱟᱲ ᱟᱵᱚ ᱠᱚ ᱵᱩᱡᱷᱟᱹᱣ ᱵᱚᱱᱟ ᱱᱚᱜᱼᱚ ᱱᱚᱝᱠᱟ᱾ ᱱᱚᱜᱼᱚ ᱱᱚᱣᱟ ᱡᱟᱦᱟᱸ ᱠᱚ ᱞᱟᱹᱭ ᱟᱵᱚᱱᱟ, ᱱᱚᱣᱟ ᱫᱚ ᱮᱠᱮᱵᱟᱨᱮ ᱵᱷᱩᱞ ᱠᱟᱱᱟ᱾ ᱱᱚᱜᱼᱚ ᱱᱚᱣᱟ ᱠᱟᱛᱷᱟ ᱠᱚᱵᱚᱱ ᱟᱸᱡᱚᱢ ᱟᱠᱟᱫᱼᱟ, ᱟᱵᱚ ᱦᱚᱸᱵᱚᱱ ᱢᱚᱱᱮ ᱡᱚᱝ ᱠᱟᱱᱟ, ᱦᱮᱸ ᱴᱷᱤᱠ ᱜᱮᱭᱟ, ᱢᱤᱫ ᱜᱮᱭᱟ ᱠᱚ ᱵᱚᱸᱜᱟ ᱵᱩᱨᱩ ᱫᱚ, ᱪᱚᱞᱚ ᱤᱧ ᱦᱚᱸ ᱡᱤᱥᱩᱧ ᱥᱮᱵᱟᱭᱟ, ᱪᱚᱞᱚ ᱤᱧ ᱦᱚᱸ ᱟᱞᱞᱟᱧ ᱥᱮᱵᱟᱭᱟ, ᱪᱚᱞᱚ ᱤᱧ ᱦᱚᱸ ᱥᱤᱵ ᱫᱩᱨᱜᱟᱹ, ᱢᱚᱱᱥᱟ ᱠᱟᱹᱞᱤ, ᱥᱤᱵ ᱫᱩᱨᱜᱟᱹᱧ ᱥᱮᱵᱟ ᱡᱚᱝᱟᱜᱼᱟ, ᱢᱤᱫ ᱜᱮᱭᱟ ᱠᱚ ᱛᱚ᱾ ᱛᱚᱠᱷᱚᱱ ᱥᱟᱱᱛᱟᱲ ᱟᱯᱱᱟᱨ ᱵᱚᱸᱜᱟ ᱫᱚ ᱮᱢ ᱫᱮᱭᱟᱭᱮ ᱠᱟᱱᱟ, ᱵᱟᱢ ᱥᱮᱵᱟᱭᱮ ᱠᱟᱱᱟ, ᱠᱚᱞᱥᱟᱭᱮᱫ ᱠᱚᱣᱟᱢ᱾ ᱥᱟᱹᱨᱤᱜᱮ ᱡᱩᱫᱤ ᱠᱚ ᱢᱤᱫ ᱜᱮᱭᱟ, ᱛᱟᱦᱚᱞᱮ ᱪᱚᱞᱚ ᱥᱮ ᱢᱟᱨᱟᱝ ᱵᱩᱨᱩ ᱜᱮ ᱡᱩᱫᱤ ᱡᱤᱥᱩ ᱠᱟᱱᱟᱭ, ᱟᱞᱞᱟ ᱠᱟᱱᱟᱭ, ᱵᱨᱚᱦᱢᱟ ᱠᱟᱱᱟᱭ, ᱵᱤᱥᱱᱩ ᱠᱟᱱᱟᱭ, ᱛᱟᱦᱚᱞᱮ ᱪᱚᱞᱚ ᱱᱩᱠᱩ ᱫᱤᱠᱩ ᱯᱩᱥᱤ ᱦᱚᱸ ᱞᱟᱹᱭ ᱟᱠᱚ ᱯᱮ, ᱡᱮᱦᱮᱛᱩ ᱢᱤᱫ ᱜᱮᱭᱟ ᱠᱚ, ᱢᱟᱨᱟᱝ ᱵᱩᱨᱩ ᱡᱷᱚᱛᱚ ᱛᱮᱵᱚᱱ ᱥᱮᱵᱟᱭᱮᱭᱟ᱾ ᱛᱤᱱᱟᱹᱜ ᱡᱟᱹᱛ ᱢᱮᱱᱟᱜ ᱠᱚᱣᱟ, ᱛᱤᱱᱟᱹᱜ ᱢᱟᱹᱱᱢᱤ ᱢᱮᱱᱟᱜ ᱵᱚᱱᱟ, ᱟᱵᱚᱨᱮᱱ ᱵᱚᱸᱜᱟ ᱫᱚ ᱞᱮᱵᱫᱟ ᱠᱚᱯᱮ, ᱪᱚᱞᱚ ᱢᱟᱨᱟᱝ ᱵᱩᱨᱩ ᱜᱮᱵᱚᱱ ᱥᱮᱵᱟᱭᱮᱭᱟ᱾ ᱥᱮᱵᱟ ᱠᱚᱣᱟ ᱠᱚ ᱠᱤ? ᱢᱤᱫᱴᱟᱝ ᱛᱩᱲᱩᱠᱮ ᱪᱟᱞᱟᱜᱼᱟᱭ ᱛᱚ ᱢᱟᱨᱟᱝ ᱵᱩᱨᱩ ᱫᱮᱵᱟ ᱥᱮᱵᱟ? ᱢᱤᱫᱴᱟᱝ ᱤᱝᱨᱮᱡᱮ ᱪᱟᱞᱟᱜᱼᱟᱭ ᱛᱚ, ᱠᱷᱨᱤᱥᱴᱟᱱ ᱡᱟᱦᱟᱸᱭ ᱠᱟᱱᱟ ᱠᱚ, ᱢᱟᱨᱟᱝ ᱵᱩᱨᱩ ᱫᱮᱵᱟ ᱥᱮᱵᱟ? ᱛᱤᱥ ᱦᱚᱸ ᱵᱟᱠᱚ ᱪᱟᱞᱟᱜᱼᱟ᱾ ᱩᱱᱤ ᱫᱚ ᱵᱟᱠᱚ ᱠᱚᱠᱞᱚᱜᱼᱟ, ᱵᱟᱠᱚ ᱞᱮᱞᱦᱟᱜᱼᱟ᱾ ᱢᱮᱱᱠᱷᱟᱱ ᱟᱵᱚ ᱡᱟᱦᱮᱨ ᱵᱚᱸᱜᱟ ᱥᱟᱱᱛᱟᱲ ᱟᱵᱚ ᱜᱮ ᱠᱚᱠᱞᱚ ᱠᱚ ᱧᱟᱢ ᱟᱠᱟᱫ ᱵᱚᱱᱟ᱾ ᱪᱮᱫ ᱠᱚ ᱵᱩᱡᱷᱟᱹᱣᱮᱫ ᱵᱚᱱᱟ, ᱚᱱᱟ ᱜᱮᱵᱚᱱ ᱵᱩᱡᱷᱟᱹᱜᱼᱟ᱾ ᱟᱨᱮ, ᱢᱟᱨᱟᱝ ᱵᱩᱨᱩ ᱫᱚ ᱢᱟᱨᱟᱝ ᱵᱩᱨᱩ ᱠᱟᱱᱟᱭ, ᱥᱟᱱᱟᱢ ᱵᱚᱸᱜᱟ ᱵᱩᱨᱩ ᱠᱷᱚᱱᱟᱜ ᱮ ᱢᱟᱨᱟᱝᱟᱭ᱾ ᱡᱟᱦᱟᱸ ᱱᱩᱠᱩ ᱠᱚ ᱞᱟᱹᱭᱮᱫ ᱠᱚᱣᱟ ᱛᱩᱲᱩᱠ ᱢᱩᱲᱩᱠ ᱨᱮᱱ ᱱᱩᱠᱩ ᱡᱟᱦᱟᱸᱭ ᱵᱚᱸᱜᱟ ᱵᱩᱨᱩ, ᱱᱩᱠᱩᱣᱟᱜ ᱱᱟᱜᱟᱢ ᱢᱤᱫ ᱫᱤᱱ ᱦᱤᱞᱳᱜ ᱤᱧ ᱞᱟᱹᱭ ᱟᱯᱮᱭᱟ ᱦᱟᱸᱜ᱾ ᱟᱹᱰᱤ ᱛᱟᱭᱚᱢ ᱛᱮᱠᱚ ᱦᱮᱡ ᱟᱠᱟᱱᱟ ᱛᱩᱲᱩᱠ, ᱤᱝᱨᱮᱡᱽ, ᱫᱤᱠᱩ ᱢᱤᱠᱩ ᱱᱩᱠᱩ ᱠᱚᱫᱚ, ᱥᱮ ᱱᱩᱠᱩ ᱡᱟᱦᱟᱸᱭ ᱵᱚᱸᱜᱟ ᱵᱩᱨᱩ ᱠᱟᱱᱟ ᱠᱚ, ᱱᱩᱠᱩ ᱟᱹᱰᱤ ᱛᱟᱭᱚᱢ ᱨᱮᱱ ᱠᱟᱱᱟ ᱠᱚ᱾ ᱱᱩᱠᱩ ᱵᱚᱸᱜᱟ ᱫᱚ ᱢᱟᱹᱱᱢᱤ ᱨᱮᱱ ᱥᱤᱨᱡᱚᱱ ᱵᱚᱸᱜᱟ ᱵᱩᱨᱩ ᱠᱟᱱᱟ ᱠᱚ, ᱢᱟᱹᱱᱢᱤ ᱴᱷᱮᱱᱟᱜ ᱠᱚ ᱥᱤᱨᱡᱚᱱ ᱟᱠᱟᱱᱟ᱾ ᱢᱮᱱᱠᱷᱟᱱ ᱡᱟᱦᱟᱸᱭ ᱢᱟᱨᱟᱝ ᱵᱩᱨᱩ, ᱡᱟᱦᱟᱸᱭ ᱡᱟᱦᱮᱨ ᱟᱭᱳ, ᱡᱟᱦᱟᱸᱭ ᱥᱤᱨᱡᱚᱱᱤᱭᱟᱹ ᱥᱟᱱᱟᱢᱟᱜ ᱮ ᱥᱤᱨᱡᱚᱱ ᱟᱠᱟᱫᱼᱟ, ᱮᱠᱞᱟ ᱛᱮ ᱫᱤᱥᱚᱢ ᱫᱩᱱᱤᱭᱟᱹ ᱵᱟᱭ ᱪᱟᱞᱟᱣ ᱫᱟᱲᱮᱭᱟᱜ ᱠᱷᱟᱹᱛᱤᱨ ᱜᱮ ᱵᱚᱸᱜᱟ ᱫᱟᱲᱮ ᱦᱟᱹᱴᱤᱧ ᱟᱠᱟᱫᱼᱟ᱾ ᱢᱟᱨᱟᱝ ᱵᱩᱨᱩ ᱡᱟᱦᱮᱨ ᱟᱭᱳ ᱴᱷᱮᱱ ᱞᱟᱠᱪᱟᱨ ᱟᱹᱨᱤᱪᱟᱹᱞᱤ ᱵᱚᱸᱜᱟ ᱵᱩᱨᱩ ᱱᱤᱭᱚᱢ ᱱᱮᱢᱟᱪᱟᱨ ᱩᱱᱠᱤᱱ ᱴᱷᱮᱱ, ᱟᱹᱠᱤᱞ ᱫᱤᱥᱟᱹ ᱵᱩᱫᱽᱫᱷᱤ ᱜᱮᱭᱟᱱ ᱚᱱᱚᱞ ᱵᱚᱸᱜᱟ ᱴᱷᱮᱱ, ᱡᱟᱦᱟᱸᱭ ᱥᱤᱨᱡᱚᱱᱤᱭᱟᱹ ᱥᱟᱱᱟᱢᱟᱜ ᱮ ᱥᱤᱨᱡᱚᱱ ᱟᱠᱟᱫᱼᱟ, ᱫᱚ ᱟᱹᱰᱤ ᱛᱟᱭᱚᱢ ᱠᱟᱱᱟ ᱠᱚ, ᱢᱟᱹᱱᱢᱤ ᱨᱮᱱ ᱥᱤᱨᱡᱚᱱ ᱵᱚᱸᱜᱟ ᱵᱩᱨᱩ ᱠᱟᱱᱟ ᱠᱚ, ᱢᱟᱹᱱᱢᱤᱭᱟᱜ ᱵᱮᱱᱟᱣ ᱫᱷᱚᱨᱚᱢ ᱫᱤᱠᱠᱷᱟ ᱠᱟᱱᱟ ᱱᱚᱣᱟ ᱠᱚᱫᱚ᱾ ᱫᱷᱟᱹᱨᱛᱤ ᱮᱛᱚᱦᱚᱵ ᱥᱟᱱᱛᱟᱲ ᱜᱮ ᱮᱛᱚᱦᱚᱵ ᱢᱟᱹᱱᱢᱤ ᱠᱟᱱᱟ ᱵᱚᱱ, ᱯᱩᱭᱞᱩ ᱢᱟᱹᱱᱢᱤ ᱠᱟᱱᱟ ᱵᱚᱱ᱾ ᱢᱮᱱᱠᱷᱟᱱ ᱫᱷᱟᱹᱨᱛᱤ ᱮᱛᱚᱦᱚᱵ ᱡᱟᱦᱟᱸ ᱯᱩᱭᱞᱩ ᱢᱟᱹᱱᱢᱤ, ᱡᱟᱦᱟᱸ ᱟᱹᱫᱤᱢ, ᱟᱵᱚᱣᱟᱜ ᱵᱨᱮᱱ ᱯᱩᱨᱟᱹ ᱠᱚ ᱣᱟᱥᱮᱜᱼᱟ᱾ ᱪᱷᱟᱹᱛᱤᱠ ᱠᱚᱣᱟᱜ, ᱛᱮᱦᱮᱧ ᱪᱷᱟᱹᱛᱤᱠ ᱡᱟᱦᱟᱸ ᱢᱟᱹᱱᱢᱤ ᱠᱟᱱᱟ ᱠᱚ, ᱩᱱᱠᱩ ᱪᱷᱩᱴᱟᱹᱣ ᱠᱟᱱᱟ ᱠᱚ, ᱚᱞᱮᱜᱼᱟ ᱠᱚ ᱯᱩᱛᱷᱤ ᱯᱚᱛᱚᱵ ᱠᱚ᱾ ᱟᱠᱚᱣᱟᱜ ᱫᱷᱚᱨᱚᱢ ᱜᱨᱚᱱᱛᱷᱚ ᱠᱚ ᱥᱚᱴᱷᱤᱠ ᱵᱷᱟᱵᱽᱛᱮ᱾ ᱢᱮᱱᱠᱷᱟᱱ ᱟᱵᱚ ᱡᱟᱦᱮᱨ ᱵᱚᱸᱜᱟ ᱥᱟᱱᱛᱟᱲ ᱫᱚ ᱟᱵᱚᱣᱟᱜ ᱵᱚᱸᱜᱟ ᱫᱚ ᱵᱚᱸᱜᱟ ᱵᱩᱨᱩ ᱴᱷᱮᱱ ᱢᱮᱱᱟᱜᱼᱟ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱩᱱᱠᱩ ᱴᱷᱮᱱ ᱢᱮᱱᱟᱜᱼᱟ᱾ ᱟᱨ ᱟᱵᱚ ᱡᱟᱦᱮᱨ ᱵᱚᱸᱜᱟ ᱥᱟᱱᱛᱟᱲ ᱱᱩᱱᱟᱹᱜ ᱜᱮᱵᱚᱱ ᱥᱚᱛᱟ, ᱱᱩᱱᱟᱹᱜ ᱜᱮᱵᱚᱱ ᱥᱟᱹᱨᱤᱭᱟ ᱡᱮ ᱟᱵᱚ ᱫᱚ ᱵᱚᱸᱜᱟ ᱥᱟᱞᱟᱜ ᱨᱚᱯᱚᱲ ᱫᱟᱲᱮᱭᱟᱜᱼᱟ ᱵᱚᱱ᱾ ᱟᱫᱚ ᱴᱷᱟᱹᱣᱠᱟᱹ ᱠᱚ ᱦᱩᱭᱩᱜᱼᱟ᱾ ᱛᱮᱦᱮᱧ ᱰᱟᱹᱱ ᱵᱚᱸᱜᱟ ᱦᱚᱸᱠᱚ ᱦᱤ ᱦᱤ ᱠᱚ ᱨᱩᱢᱩᱜᱼᱟ, ᱵᱟᱹᱲᱤᱡ ᱵᱚᱸᱜᱟ ᱦᱚᱸᱠᱚ ᱨᱩᱢᱩᱜᱼᱟ, ᱡᱚᱡᱚᱢ ᱵᱚᱸᱜᱟ ᱦᱚᱸᱠᱚ ᱨᱩᱢᱩᱜᱼᱟ᱾ ᱡᱟᱦᱟᱸᱭ ᱥᱟᱹᱨᱤᱜᱮ ᱢᱟᱨᱟᱝ ᱵᱩᱨᱩ ᱠᱟᱱᱟᱭ, ᱩᱱᱤ ᱫᱚ ᱦᱮᱡ ᱠᱟᱛᱮ ᱥᱚᱛᱮᱭᱟᱱ ᱥᱚᱛᱟᱱ ᱦᱚᱲᱢᱚ ᱨᱮᱜᱮ ᱦᱤᱡᱩᱜᱼᱟᱭ᱾ ᱡᱟᱦᱟᱸᱭ ᱢᱟᱨᱟᱝ ᱵᱚᱸᱜᱟ ᱵᱩᱨᱩ ᱠᱟᱱᱟ ᱠᱚ, ᱫᱷᱚᱨᱚᱢ ᱨᱮᱱ ᱵᱚᱸᱜᱟ ᱵᱩᱨᱩ ᱠᱟᱱᱟ ᱠᱚ, ᱥᱤᱨᱡᱚᱱ ᱵᱚᱸᱜᱟ ᱵᱩᱨᱩ ᱠᱟᱱᱟ ᱠᱚ, ᱟᱹᱛᱷᱟᱹᱲᱤ ᱤᱡ ᱮᱴᱟᱜ ᱦᱚᱲᱢᱚ ᱨᱮᱫᱚ ᱵᱟᱠᱚ ᱦᱤᱡᱩᱜᱼᱟ, ᱧᱩ ᱵᱷᱩᱛ ᱦᱚᱲᱢᱚ ᱨᱮ ᱵᱟᱠᱚ ᱦᱤᱡᱩᱜᱼᱟ᱾ ᱛᱮᱦᱮᱧ ᱢᱟᱨᱟᱝ ᱵᱩᱨᱩ ᱫᱚ ᱢᱟᱨᱟᱝ ᱵᱩᱨᱩ ᱠᱟᱱᱟᱭ᱾ ᱥᱟᱹᱨᱤᱜᱮ ᱡᱩᱫᱤ ᱵᱚᱸᱜᱟ ᱠᱚ ᱢᱮᱱᱟᱜᱼᱟ, ᱛᱟᱦᱚᱞᱮ ᱪᱚᱞᱚ ᱱᱩᱠᱩ ᱡᱟᱹᱛ ᱠᱚᱦᱚᱸ ᱞᱟᱹᱭ ᱟᱠᱚ ᱯᱮ, ᱪᱚᱞᱚ ᱱᱩᱭ ᱜᱮᱵᱚᱱ ᱥᱮᱵᱟᱭᱮ ᱢᱟ᱾ ᱚᱠᱚᱭ ᱦᱚᱸ ᱵᱟᱠᱚ ᱦᱤᱡᱩᱜᱼᱟ᱾ ᱠᱟᱨᱚᱱ ᱢᱟᱨᱟᱝ ᱵᱩᱨᱩ ᱫᱚ ᱢᱟᱨᱟᱝ ᱵᱩᱨᱩ ᱠᱟᱱᱟᱭ, ᱡᱤᱥᱩ ᱫᱚ ᱡᱤᱥᱩ ᱠᱟᱱᱟᱭ, ᱟᱞᱞᱟ ᱫᱚ ᱟᱞᱞᱟ ᱠᱟᱱᱟᱭ, ᱵᱨᱚᱦᱢᱟ ᱵᱤᱥᱱᱩ ᱥᱤᱵ ᱱᱩᱠᱩ ᱫᱚᱠᱚ ᱱᱩᱠᱩ ᱠᱟᱱᱟ᱾ ᱛᱤᱥ ᱦᱚᱸ ᱚᱠᱚᱭ ᱵᱟᱠᱚ ᱢᱤᱫᱼᱟ᱾ ᱚᱱᱟ ᱠᱷᱟᱹᱛᱤᱨ ᱛᱮ ᱱᱩᱠᱩ ᱡᱟᱹᱛ ᱢᱟᱹᱱᱢᱤ ᱠᱚᱫᱚ ᱟᱠᱚᱨᱮᱱ ᱵᱚᱸᱜᱟ ᱮᱴᱟᱜ ᱵᱚᱸᱜᱟ ᱵᱟᱠᱚ ᱥᱮᱵᱟᱭᱮᱫ ᱠᱚᱣᱟ᱾ ᱢᱮᱱᱠᱷᱟᱱ ᱟᱵᱚ ᱥᱟᱱᱛᱟᱲ ᱫᱚ ᱵᱨᱮᱱ ᱠᱚ ᱣᱟᱥ ᱟᱠᱟᱫ ᱛᱟᱵᱚᱱᱟ᱾ ᱡᱟᱦᱟᱸ ᱠᱷᱟᱹᱛᱤᱨ ᱦᱮᱸ, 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 ᱩᱱᱤ ᱠᱟᱱᱟᱭ, ᱫᱮᱵᱟ ᱥᱮᱵᱟᱭᱮᱫ ᱠᱚᱣᱟ ᱵᱚᱱ᱾ ᱚᱱᱟ ᱠᱷᱟᱹᱛᱤᱨ ᱛᱮᱦᱮᱧ ᱛᱮᱦᱮᱧ ᱡᱟᱦᱟᱸᱭ ᱟᱢ ᱵᱟᱵᱟ ᱠᱟᱱᱟᱭ ᱥᱮ, ᱟᱢ ᱵᱟᱵᱟ ᱡᱟᱦᱟᱸᱭ ᱠᱟᱱᱟᱭ, ᱡᱟᱦᱟᱸᱭ ᱟᱢ ᱵᱟᱵᱟ ᱠᱟᱱᱟᱭ, ᱩᱱᱤ ᱜᱮᱢ ᱵᱟᱵᱟᱣᱟᱭᱟ ᱦᱟᱸᱜ᱾ ᱩᱱᱤ ᱵᱮᱜᱚᱨ ᱟᱢ ᱦᱚᱯᱚᱱ ᱵᱟ ᱦᱚᱸ ᱵᱟᱢ ᱵᱟᱵᱟᱣᱟᱭᱟ, ᱟᱢ ᱢᱟᱨᱟᱝ ᱵᱟ, ᱟᱢ ᱠᱚᱠᱚ ᱵᱟ ᱦᱚᱸ ᱵᱟᱢ ᱵᱟᱵᱟᱣᱟᱭᱟ᱾ ᱡᱟᱦᱟᱸᱭ ᱡᱟᱱᱟᱢ ᱵᱟᱵᱟ ᱠᱟᱱᱟᱭ, ᱡᱟᱱᱟᱢ ᱟᱭᱳ ᱠᱟᱱᱟᱭ, ᱟᱢ ᱵᱟᱵᱟ ᱟᱭᱳ ᱜᱮᱢ ᱵᱟᱵᱟ ᱟᱹᱠᱤᱱᱟ᱾ ᱢᱤᱫᱴᱟᱝ ᱟᱢ ᱵᱟᱵᱟ, ᱢᱤᱫᱴᱟᱝ ᱛᱩᱲᱩᱠ ᱵᱟᱵᱟᱣᱟᱭᱟᱢ? ᱵᱟᱢ ᱵᱟᱵᱟ ᱫᱟᱲᱮᱭᱟᱭᱟ᱾ ᱢᱮᱱᱠᱷᱟᱱ ᱢᱤᱫᱴᱟᱝ ᱟᱢᱤᱧ ᱢᱮᱛᱟᱢ ᱠᱟᱱᱟ, ᱟᱢ ᱡᱩᱫᱤ ᱛᱩᱲᱩᱠ ᱵᱟᱢ ᱵᱟᱵᱟ ᱫᱟᱲᱮᱭᱟᱭᱟ, ᱛᱟᱦᱚᱞᱮ ᱩᱱᱤᱡ ᱵᱚᱸᱜᱟ ᱪᱮᱫᱟᱜ ᱮᱢ ᱟᱯᱱᱟᱨᱮ ᱠᱟᱱᱟ? ᱩᱱᱤᱡ ᱵᱚᱸᱜᱟ ᱟᱭᱳ ᱵᱟᱵᱟ ᱪᱮᱫ ᱮᱢ ᱥᱮᱵᱟᱭᱮ ᱠᱟᱱᱟ? ᱢᱤᱫᱴᱟᱝ ᱤᱝᱨᱮᱡᱽ ᱟᱢ ᱵᱟᱵᱟ ᱫᱟᱲᱮᱭᱟᱭᱟ? ᱡᱟᱦᱟᱸ ᱯᱷᱟᱥ ᱯᱷᱩᱥ ᱠᱚ ᱨᱚᱲᱟ, ᱤᱡ ᱜᱷᱟᱹᱥᱤᱡ ᱞᱮᱠᱟ, ᱡᱟᱦᱟᱸ ᱤᱝᱨᱮᱡᱽ, ᱩᱱᱤ ᱟᱢ ᱵᱟᱵᱟ ᱫᱟᱲᱮᱭᱟᱭᱟ? ᱛᱤᱥ ᱦᱚᱸ ᱵᱟᱢ ᱵᱟᱵᱟ ᱫᱟᱲᱮᱭᱟᱭᱟ᱾ ᱟᱢ ᱵᱟᱵᱟ ᱵᱮᱜᱚᱨ ᱟᱢ ᱩᱱᱤ ᱵᱟᱢ ᱵᱟᱵᱟ ᱫᱟᱲᱮᱭᱟᱭᱟ᱾ ᱟᱢ ᱡᱟᱦᱟᱸᱭ ᱡᱟᱱᱟᱢ ᱟᱠᱟᱫ ᱢᱮᱭᱟ, ᱡᱟᱱᱟᱢ ᱟᱭᱳ ᱵᱟᱵᱟ ᱵᱮᱜᱚᱨ ᱩᱱᱠᱤᱱ ᱫᱚ ᱵᱟᱢ ᱟᱭᱳ ᱵᱟᱵᱟ ᱫᱟᱲᱮᱭᱟᱠᱤᱱᱟ᱾ ᱛᱟᱦᱚᱞᱮ ᱪᱮᱫᱟᱜ ᱛᱮᱦᱮᱧ ᱩᱱᱠᱩ ᱵᱚᱸᱜᱟ ᱵᱚᱱ ᱤᱥᱚᱨ ᱵᱟᱵᱟ, ᱤᱥᱚᱨ ᱵᱚᱱ ᱥᱮᱵᱟᱭᱮᱫ ᱠᱚᱣᱟ? ᱥᱟᱱᱛᱟᱲ ᱵᱚᱱ ᱪᱮᱸᱜᱷᱟᱜ ᱢᱟ, ᱟᱨᱮ ᱮᱵᱷᱮᱱᱚᱜ ᱢᱟᱵᱚᱱ, ᱠᱚᱭᱚᱜ ᱢᱟᱨᱥᱟᱞ ᱢᱟᱵᱚᱱ᱾ ᱟᱢ ᱡᱟᱦᱟᱸᱭ ᱠᱟᱱᱟᱢ, ᱟᱢ ᱵᱟᱵᱟ ᱡᱟᱦᱟᱸᱭ ᱠᱟᱱᱟᱭ, ᱩᱱᱤ ᱜᱮᱢ ᱵᱟᱵᱟᱭ ᱠᱟᱱᱟ ᱦᱟᱸᱜ᱾ ᱟᱢᱤᱡ ᱡᱟᱱᱟᱢ ᱟᱭᱳ, ᱡᱟᱱᱟᱢ ᱵᱟᱵᱟ, ᱩᱱᱠᱤᱱ ᱜᱮᱢ ᱵᱟᱵᱟ ᱟᱹᱠᱤᱱ ᱠᱟᱱᱟ ᱦᱟᱸᱜ᱾ ᱩᱱᱤ ᱡᱩᱫᱤᱢ ᱟᱭᱳ ᱵᱟᱵᱟ ᱟᱹᱠᱤᱱ ᱠᱟᱱᱟ, ᱛᱟᱦᱚᱞᱮ ᱢᱤᱫᱴᱟᱝ ᱫᱤᱠᱩᱢ ᱵᱟᱵᱟ ᱫᱟᱲᱮᱭᱟᱭᱟ? ᱡᱟᱦᱟᱸᱭ ᱫᱤᱠᱩ ᱠᱟᱱᱟᱭ, ᱪᱮᱫᱟᱜ ᱵᱟᱵᱟ ᱢᱮᱱᱛᱮ ᱵᱟᱢ ᱦᱚᱦᱚᱣᱟᱭ ᱠᱟᱱᱟ? ᱠᱤᱪᱷᱩ ᱠᱤᱪᱷᱩ ᱫᱚ ᱵᱟᱵᱟ ᱠᱚ ᱦᱚᱦᱚ ᱟᱠᱚᱣᱟ᱾ ᱩᱱᱠᱩᱣᱟᱜ ᱥᱚᱦᱟᱜᱽ ᱫᱩᱞᱟᱹᱲ ᱛᱮᱠᱚ ᱡᱟᱱᱟᱢ ᱟᱠᱟᱱᱟ, ᱩᱱᱠᱩᱣᱟᱜ ᱢᱟᱭᱟᱢ ᱞᱤᱸᱜᱤᱜ ᱠᱟᱱᱟ᱾ ᱚᱱᱟ ᱠᱷᱟᱹᱛᱤᱨ ᱛᱮᱦᱮᱧ ᱱᱤᱡᱮᱨ ᱡᱟᱱᱟᱢ ᱟᱭᱳ ᱵᱟᱵᱟ ᱵᱟᱹᱜᱤ ᱠᱟᱛᱮ ᱪᱷᱟᱹᱛᱤᱠ ᱵᱚᱸᱜᱟ ᱠᱚ ᱥᱮᱵᱟᱭᱮᱫ ᱠᱚᱣᱟ᱾ ᱪᱷᱟᱹᱛᱤᱠ ᱵᱚᱸᱜᱟ ᱫᱚ ᱪᱷᱩᱴᱠᱤ ᱮᱸᱜᱟᱛ ᱟᱯᱟᱛ ᱞᱮᱠᱟ, ᱡᱟᱦᱟᱸᱭ ᱫᱤᱠᱩ ᱠᱟᱱᱟᱭ ᱫᱤᱠᱩ, ᱠᱤᱪᱷᱩ ᱠᱤᱪᱷᱩ ᱢᱟᱹᱱᱢᱤ ᱫᱚ ᱩᱱᱠᱩ ᱠᱚ ᱵᱟᱵᱟ ᱟᱠᱚᱣᱟ᱾ ᱥᱮ ᱡᱟᱦᱟᱸᱭ ᱛᱩᱲᱩᱠ ᱠᱟᱱᱟ ᱠᱚ, ᱤᱝᱨᱮᱡᱽ ᱠᱟᱱᱟ ᱠᱚ, ᱦᱟᱱᱠᱩ ᱦᱚᱸᱠᱚ ᱵᱟᱵᱟ ᱟᱠᱚᱣᱟ᱾ ᱱᱤᱡᱮᱨ ᱡᱟᱱᱟᱢ ᱟᱭᱳ ᱵᱟᱵᱟ ᱵᱟᱹᱜᱤ ᱠᱟᱛᱮ, ᱡᱟᱦᱟᱸ ᱱᱤᱡᱮᱨ ᱡᱟᱱᱟᱢ ᱟᱭᱳ ᱵᱟᱵᱟ ᱠᱟᱱᱟ ᱠᱤᱱ, ᱮᱴᱟᱜ ᱦᱚᱲ ᱚᱠᱟ ᱞᱮᱠᱟ ᱵᱟᱢ ᱵᱟᱵᱟ ᱫᱟᱲᱮᱭᱟᱭᱟ ᱥᱮ, ᱱᱤᱡᱮᱨ ᱵᱚᱸᱜᱟ ᱵᱩᱨᱩ ᱛᱟᱦᱮᱱ ᱛᱩᱞᱩᱡ ᱮᱴᱟᱜ ᱦᱚᱲ ᱦᱚᱸ ᱟᱞᱚ ᱟᱯᱱᱟᱨ ᱠᱚᱣᱟ ᱮᱴᱟᱜ ᱵᱚᱸᱜᱟ ᱵᱩᱨᱩ᱾ ᱩᱱᱠᱩ ᱡᱩᱫᱤᱢ ᱟᱯᱱᱟᱨ ᱠᱚᱣᱟ, ᱱᱩᱠᱩ ᱵᱚᱸᱜᱟ ᱵᱩᱨᱩ ᱠᱚ, ᱤᱝᱨᱮᱡᱽ ᱠᱚ, ᱡᱤᱥᱩ ᱠᱚ, ᱟᱞᱞᱟ ᱠᱚ, ᱱᱩᱠᱩ ᱠᱚ, ᱛᱩᱲᱩᱠ ᱠᱚ, ᱛᱩᱲᱩᱠ ᱠᱚᱨᱮᱱ ᱡᱟᱦᱟᱸᱭ ᱟᱞᱞᱟ ᱯᱟᱞᱞᱟ ᱠᱚ, ᱢᱚᱱᱥᱟ ᱠᱚ, ᱥᱤᱵ ᱫᱩᱨᱜᱟᱹ ᱠᱚ, ᱛᱟᱦᱚᱞᱮ ᱱᱤᱡᱮᱨ ᱟᱭᱳ ᱵᱟᱵᱟ ᱵᱟᱹᱜᱤ ᱠᱟᱛᱮ ᱟᱢ ᱱᱩᱠᱩ ᱦᱚᱸᱢ ᱵᱟᱵᱟ ᱟᱭᱳ ᱫᱟᱲᱮᱭᱟᱠᱚᱣᱟ᱾ ᱱᱩᱠᱩᱣᱟᱜ ᱡᱟᱦᱟᱸ ᱟᱯᱟᱛ ᱠᱟᱱᱟ ᱠᱚ, ᱱᱩᱠᱩᱣᱟᱜ ᱢᱟᱭᱟᱢ ᱛᱮᱢ ᱜᱟᱲᱦᱟᱣ ᱠᱟᱱᱟ, ᱚᱱᱟ ᱠᱷᱟᱹᱛᱤᱨ ᱛᱮ ᱱᱩᱠᱩ ᱟᱯᱟᱛ ᱟᱭᱳ ᱛᱮᱢ ᱦᱚᱦᱚ ᱠᱟᱱᱟ᱾ ᱟᱫᱚ ᱡᱟᱦᱮᱨ ᱵᱚᱸᱜᱟ ᱥᱟᱱᱛᱟᱲ ᱠᱚ, ᱚᱱᱟ ᱡᱟᱦᱟᱸ ᱠᱟᱛᱷᱟ ᱠᱟᱱᱟ ᱡᱮ ᱵᱚᱸᱜᱟ ᱵᱩᱨᱩ ᱫᱚᱠᱚ ᱢᱤᱫ ᱜᱮ ᱛᱟᱵᱚᱱᱟ, ᱱᱚᱜᱼᱚᱭ ᱡᱮ ᱟᱵᱚᱣᱟᱜ ᱵᱨᱮᱱ ᱠᱚ ᱣᱟᱥ ᱮᱫ ᱛᱟᱵᱚᱱᱟ, ᱟᱞᱚ ᱯᱮ ᱣᱟᱥ ᱦᱚᱪᱚᱜᱼᱟ᱾ ᱡᱟᱦᱟᱸᱭ ᱥᱟᱱᱟᱢᱟᱜ ᱥᱤᱨᱡᱚᱱ ᱟᱠᱟᱫ, ᱩᱱᱤ ᱫᱚ ᱮᱠᱫᱚᱢ ᱥᱤᱨᱡᱚᱱᱤᱭᱟᱹ, ᱥᱤᱨᱡᱚᱱᱤᱭᱟᱹ, ᱥᱤᱨᱡᱚᱱᱤᱭᱟᱹ ᱥᱤᱨᱡᱚᱱ ᱟᱠᱟᱫᱟᱭ, ᱩᱱᱤᱜᱮ ᱮᱛᱚᱦᱚᱵ ᱵᱚᱸᱜᱟ ᱵᱩᱨᱩ ᱠᱟᱱᱟᱭ, ᱩᱱᱤᱜᱮ ᱥᱟᱱᱟᱢᱟᱜ ᱮ ᱥᱤᱨᱡᱚᱱ ᱟᱠᱟᱫᱼᱟ᱾ ᱢᱮᱱᱠᱷᱟᱱ ᱱᱩᱠᱩ ᱟᱞᱞᱟ ᱢᱟᱞᱞᱟ ᱛᱩᱲᱩᱠ ᱢᱩᱲᱩᱠ ᱱᱩᱠᱩ ᱨᱮᱱ ᱡᱟᱦᱟᱸᱭ ᱵᱚᱸᱜᱟ ᱵᱩᱨᱩ ᱠᱚ, ᱥᱤᱵ ᱵᱨᱚᱦᱢᱟ ᱵᱤᱥᱱᱩ ᱠᱚᱫᱚ ᱟᱹᱰᱤ ᱛᱟᱭᱱᱚᱢ ᱠᱟᱱᱟ ᱠᱚ, ᱢᱟᱹᱱᱢᱤ ᱨᱮᱱ ᱥᱤᱨᱡᱚᱱ ᱵᱚᱸᱜᱟ ᱵᱩᱨᱩ ᱠᱟᱱᱟ ᱠᱚ ᱩᱱᱠᱩ ᱫᱚ᱾ ᱚᱱᱟ ᱱᱟᱜᱟᱢᱟᱜ ᱤᱧ ᱞᱟᱹᱭᱟ, ᱥᱚᱢᱚᱭ ᱠᱚ ᱢᱮᱱᱟᱜᱼᱟ᱾ ᱛᱚᱵᱮ ᱱᱚᱣᱟ ᱵᱷᱤᱰᱤᱭᱳ ᱯᱨᱚᱪᱟᱨ ᱛᱟᱵᱚᱱ ᱯᱮ, ᱯᱟᱥᱱᱟᱣ ᱛᱟᱵᱚᱱ ᱯᱮ, ᱥᱟᱵᱥᱠᱨᱟᱭᱤᱵ ᱟᱞᱚ ᱯᱮ ᱦᱤᱲᱤᱧ ᱛᱟᱵᱚᱱᱟ, ᱠᱚᱢᱮᱱᱴ ᱯᱮ, ᱥᱮᱭᱟᱨ ᱛᱟᱵᱚᱱ ᱯᱮ, ᱛᱟᱦᱚᱞᱮ ᱨᱟᱹᱥᱠᱟᱹ ᱥᱟᱞᱟᱜ ᱱᱚᱝᱠᱟᱱ ᱵᱷᱤᱰᱤᱭᱳᱧ ᱟᱹᱜᱩ ᱫᱟᱲᱮᱭᱟᱯᱮᱭᱟ᱾ ᱚᱱᱟ ᱠᱷᱟᱹᱛᱤᱨ ᱟᱵᱚᱨᱮᱱ ᱵᱚᱸᱜᱟ ᱵᱩᱨᱩ ᱨᱮᱜᱮ ᱢᱚᱱ ᱵᱚ ᱫᱚᱦᱚᱭ ᱢᱟ, ᱟᱵᱚᱨᱮᱱ ᱵᱚᱸᱜᱟ ᱵᱩᱨᱩ ᱵᱚᱱ ᱫᱮᱵᱟ ᱥᱮᱵᱟ ᱠᱚᱢᱟ, ᱦᱚᱲᱟᱜ ᱠᱟᱛᱷᱟ ᱮᱠᱫᱚᱢ ᱟᱞᱚ ᱵᱚᱱ ᱟᱸᱡᱚᱢ ᱢᱟ᱾ ᱛᱮᱦᱮᱧ ᱟᱵᱚᱨᱮᱱ ᱵᱚᱸᱜᱟ ᱡᱩᱫᱤ ᱵᱚᱱ ᱢᱟᱱᱟᱣ ᱠᱚᱣᱟ, ᱢᱤᱫ ᱫᱤᱱ ᱦᱤᱞᱳᱜ ᱱᱩᱠᱩ ᱛᱩᱲᱩᱠ, ᱱᱩᱠᱩ ᱤᱝᱨᱮᱡᱽ ᱡᱷᱚᱛᱚ ᱟᱵᱚᱨᱮᱱ ᱵᱚᱸᱜᱟ ᱵᱩᱨᱩ ᱠᱚ ᱦᱮᱡ ᱥᱮᱵᱟ ᱛᱮᱜᱮ ᱵᱟᱫᱽᱫᱷᱚᱜ ᱟᱠᱚ᱾ ᱠᱟᱨᱚᱱ ᱩᱱᱠᱩ ᱜᱮ ᱟᱥᱚᱞ ᱵᱚᱸᱜᱟ ᱠᱟᱱᱟ ᱠᱚ, ᱥᱤᱨᱡᱚᱱ ᱨᱮᱱ ᱵᱚᱸᱜᱟ ᱵᱩᱨᱩ ᱠᱟᱱᱟ ᱠᱚ, ᱫᱷᱟᱹᱨᱛᱤ ᱮᱛᱚᱦᱚᱵ ᱨᱮᱱ ᱵᱚᱸᱜᱟ ᱵᱩᱨᱩ ᱠᱟᱱᱟ ᱠᱚ᱾ ᱚᱱᱮᱧ ᱞᱟᱹᱭᱮᱜᱼᱟ, ᱫᱷᱟᱹᱨᱛᱤ ᱡᱟᱦᱟᱸᱭ ᱥᱤᱨᱡᱚᱱ ᱞᱮᱜᱼᱟ, ᱩᱱᱤ ᱫᱚ ᱥᱤᱨᱡᱚᱱᱤᱭᱟᱹ ᱜᱮ, ᱥᱤᱨᱡᱚᱱᱤᱭᱟᱹ ᱜᱮ ᱥᱤᱨᱡᱚᱱ ᱞᱮᱜᱼᱟ᱾ ᱨᱟᱹᱲ ᱢᱮᱥᱟ ᱢᱮᱱᱟᱜᱼᱟ, ᱵᱨᱚᱦᱢᱟ ᱴᱨᱚᱢᱵᱷᱟ ᱢᱮᱥᱟᱜ ᱠᱟᱱᱟ ᱠᱤ ᱥᱤᱨᱡᱚᱱ ᱥᱟᱞᱟᱜ ᱨᱟᱹᱲ? ᱥᱤᱵ ᱴᱤᱵ ᱢᱮᱥᱟᱜ ᱠᱟᱱᱟ ᱠᱤ? ᱵᱟᱝ ᱢᱮᱥᱟᱜ ᱠᱟᱱᱟ᱾ ᱡᱤᱥᱩ ᱯᱷᱤᱥᱩ ᱵᱟᱝ ᱢᱮᱥᱟᱜ ᱠᱟᱱᱟ᱾ ᱟᱞᱞᱟ ᱯᱷᱟᱞᱞᱟ, ᱥᱤᱨᱡᱚᱱᱤᱭᱟᱹ ᱨᱟᱹᱲ ᱫᱚ ᱵᱟᱝ ᱢᱮᱥᱟᱜ ᱠᱟᱱᱟ᱾ ᱢᱮᱱᱠᱷᱟᱱ ᱥᱤᱨᱡᱚᱱᱤᱭᱟᱹᱭ ᱥᱤᱨᱡᱚᱱ ᱞᱮᱜᱼᱟ, ᱱᱚᱣᱟ ᱫᱚ ᱢᱮᱥᱟᱜ ᱠᱟᱱᱟ᱾ ᱠᱟᱨᱚᱱ ᱱᱚᱣᱟ ᱜᱮ ᱥᱟᱹᱨᱤ ᱠᱟᱱᱟ᱾ ᱫᱷᱟᱹᱨᱛᱤ ᱥᱤᱨᱡᱚᱱ ᱞᱮᱜᱼᱟ, ᱢᱮᱨᱚᱢ, ᱰᱟᱝᱨᱤ, ᱥᱤᱢ, ᱥᱩᱠᱨᱤ, ᱪᱮᱬᱮ, ᱪᱤᱯᱨᱩᱫ ᱩᱱᱤ ᱜᱮ ᱥᱤᱨᱡᱚᱱ ᱟᱠᱟᱫ ᱠᱚᱣᱟᱭ᱾ ᱥᱟᱱᱟᱢ ᱞᱮᱠᱟᱱ ᱩᱱᱤ ᱜᱮ ᱥᱤᱨᱡᱚᱱ ᱟᱠᱟᱫ, ᱨᱤᱢᱤᱞ, ᱨᱟᱦᱞᱟ, ᱤᱯᱤᱞ, ᱪᱟᱸᱫᱚ, ᱡᱷᱚᱛᱚ ᱠᱤᱪᱷᱩ ᱩᱱᱤ ᱜᱮ ᱥᱤᱨᱡᱚᱱ ᱟᱠᱟᱫ ᱠᱚᱣᱟᱭ᱾ ᱢᱟ ᱮᱱᱠᱷᱟᱱ ᱱᱚᱣᱟ ᱦᱩᱰᱤᱧ ᱢᱟᱪᱷᱟ ᱵᱷᱤᱰᱤᱭᱳ ᱟᱸᱫᱷᱟᱨ ᱟᱞᱚᱯᱮ ᱛᱟᱦᱮᱱ ᱛᱟᱵᱚᱱᱟ᱾ ᱱᱤᱡᱮᱨ ᱟᱭᱳ ᱵᱟᱵᱟ ᱵᱟᱨᱟᱵᱟᱨᱤ, ᱡᱟᱱᱟᱢ ᱟᱭᱳ ᱵᱟᱵᱟ ᱜᱮ ᱡᱮᱜᱮᱛ ᱵᱚᱸᱜᱟ ᱵᱩᱨᱩ, ᱟᱨ ᱥᱟᱱᱛᱟᱲ ᱠᱟᱱᱟᱢ, ᱥᱟᱱᱛᱟᱲ ᱵᱚᱸᱜᱟ ᱵᱩᱨᱩ ᱜᱮ ᱡᱟᱱᱟᱢ ᱟᱭᱳ ᱵᱟᱵᱟ ᱞᱮᱠᱟ᱾ ᱥᱟᱱᱛᱟᱲ ᱡᱟᱦᱟᱸᱭ ᱵᱚᱸᱜᱟ ᱵᱩᱨᱩ, ᱩᱱᱠᱩ ᱜᱮ ᱫᱮᱵᱟ ᱥᱮᱵᱟ ᱠᱚ ᱛᱟᱢ᱾ ᱮᱴᱟᱜ ᱡᱟᱹᱛᱤ ᱪᱷᱟᱹᱛᱤᱠ ᱠᱚᱫᱚ, ᱛᱩᱲᱩᱠ ᱠᱚ, ᱤᱝᱨᱮᱡᱽ ᱠᱚ, ᱫᱤᱠᱩ ᱠᱚ, ᱱᱩᱠᱩ ᱫᱚ ᱪᱷᱩᱴᱠᱤ ᱮᱸᱜᱟᱛ ᱟᱯᱟᱛ ᱞᱮᱠᱟ᱾ ᱪᱷᱩᱴᱠᱤ ᱮᱸᱜᱟᱛ ᱟᱯᱟᱛ ᱫᱚ ᱵᱟᱭ ᱧᱮᱞ ᱢᱮᱭᱟ᱾ ᱱᱩᱠᱩ ᱵᱚᱸᱜᱟ ᱡᱚᱠᱷᱚᱱᱮᱢ ᱟᱯᱱᱟᱨ ᱠᱚᱣᱟ, ᱱᱩᱠᱩ ᱫᱚ ᱟᱠᱚ ᱨᱮᱱ ᱦᱚᱯᱚᱱ ᱜᱮᱠᱚ ᱧᱮᱞ ᱠᱚᱣᱟ, ᱟᱯᱱᱟᱨ ᱫᱚ ᱵᱟᱭ ᱧᱮᱞ ᱢᱮᱭᱟ᱾ ᱚᱱᱟ ᱠᱷᱟᱹᱛᱤᱨ ᱥᱟᱱᱛᱟᱲ ᱠᱟᱱᱟᱢ, ᱥᱟᱱᱛᱟᱲ ᱵᱚᱸᱜᱟ ᱜᱮ ᱥᱮᱵᱟ ᱠᱚᱢᱮ, ᱜᱷᱟᱨᱚᱸᱡᱽ ᱨᱮᱦᱚᱸ, ᱢᱟᱹᱡᱷᱤ ᱛᱷᱟᱱ ᱨᱮᱦᱚᱸ, ᱡᱟᱦᱮᱨ ᱛᱷᱟᱱ ᱨᱮᱦᱚᱸ᱾ ᱮᱴᱟᱜ ᱵᱚᱸᱜᱟ ᱫᱚ ᱮᱠᱫᱚᱢ ᱜᱮ ᱵᱟᱝᱟ᱾ ᱢᱟ ᱮᱱᱠᱷᱟᱱ ᱱᱚᱣᱟ ᱠᱚ ᱞᱟᱹᱭ ᱠᱟᱛᱮ ᱱᱚᱣᱟ ᱵᱷᱤᱰᱤᱭᱳ ᱱᱚᱰᱮ ᱵᱚ ᱛᱷᱩᱠᱩᱢ ᱫᱚᱦᱚ ᱠᱮᱜᱼᱟ᱾ ᱵᱷᱟᱝᱠᱟᱲ ᱟᱞᱚᱵᱚᱱ ᱛᱟᱦᱮᱱ ᱢᱟ, ᱡᱟᱦᱟᱸ ᱨᱮ ᱵᱚᱸᱜᱟ ᱠᱷᱟᱹᱴᱤ ᱥᱟᱱᱛᱟᱲ ᱠᱚ ᱛᱟᱞᱟ ᱠᱷᱟᱹᱴᱤ ᱥᱟᱱᱛᱟᱲ ᱞᱮᱠᱟ ᱵᱚ ᱛᱟᱦᱮᱱ ᱢᱟ᱾ ᱟᱨ ᱠᱷᱟᱹᱴᱤ ᱥᱟᱱᱛᱟᱲ ᱫᱚ ᱩᱱᱤ ᱜᱮ ᱠᱟᱱᱟᱭ ᱡᱟᱦᱟᱸ ᱜᱷᱟᱨᱚᱸᱡᱽ ᱨᱮᱦᱚᱸ ᱥᱟᱱᱛᱟᱲ ᱵᱚᱸᱜᱟ ᱵᱩᱨᱩᱭ ᱫᱮᱵᱟ ᱥᱮᱵᱟᱭᱮᱫ ᱠᱚᱣᱟ, ᱢᱟᱹᱡᱷᱤ ᱛᱷᱟᱱ ᱨᱮᱦᱚᱸ, ᱡᱟᱦᱮᱨ ᱛᱷᱟᱱ ᱨᱮᱦᱚᱸ, ᱩᱱᱤᱜᱮ ᱡᱟᱦᱮᱨ ᱵᱚᱸᱜᱟ ᱠᱷᱟᱹᱴᱤ ᱥᱟᱱᱛᱟᱲ ᱫᱚ᱾ ᱟᱨ ᱱᱚᱣᱟ ᱠᱚ ᱵᱮᱜᱚᱨ ᱡᱟᱦᱟᱸᱭ ᱮᱸᱜᱟᱛ ᱟᱯᱟᱛᱟᱜ ᱥᱟᱹᱨᱤ ᱫᱩᱞᱟᱹᱲ ᱛᱮ ᱡᱟᱱᱟᱢ ᱦᱟᱛᱟᱣ ᱟᱠᱟᱫ, ᱩᱱᱤ ᱫᱚ ᱥᱟᱱᱛᱟᱲ ᱥᱟᱶᱛᱟ ᱨᱮᱜᱮ ᱦᱮᱡ ᱨᱩᱣᱟᱹᱲᱚᱜᱼᱟ᱾ ᱟᱨ ᱡᱟᱦᱟᱸᱭ ᱱᱚᱜᱼᱚ ᱱᱚᱝᱠᱟ ᱵᱤᱫᱷᱩᱣᱟᱹ ᱠᱚᱛᱮ, ᱮᱸᱜᱟᱛ ᱟᱯᱟᱛᱟᱜ ᱮᱲᱮ ᱫᱩᱞᱟᱹᱲ ᱠᱚᱛᱮ ᱡᱟᱱᱟᱢ ᱠᱚ ᱦᱟᱛᱟᱣ ᱟᱠᱟᱫᱼᱟ, ᱦᱚᱭᱛᱳ ᱟᱯᱟᱛ ᱫᱚ ᱱᱟᱠᱩ ᱠᱚ ᱛᱟᱦᱮᱸ ᱠᱟᱱᱟ, ᱱᱩᱠᱩ ᱵᱚᱸᱜᱟ ᱠᱚ ᱥᱮᱵᱟᱭᱮᱫ ᱠᱚᱣᱟ, ᱩᱱᱠᱩ ᱫᱚ ᱥᱟᱶᱛᱟ ᱥᱟᱶ ᱵᱟᱹᱜᱤ ᱠᱟᱱᱟ ᱠᱚ, ᱵᱟᱠᱚ ᱨᱩᱣᱟᱹᱲ ᱦᱤᱡᱩᱜᱼᱟ᱾ ᱥᱟᱶᱛᱟ ᱥᱚᱢᱟᱡᱽ ᱡᱚᱡᱚᱢ ᱥᱟᱶᱛᱟ ᱥᱚᱢᱟᱡᱽ ᱵᱟᱹᱲᱤᱡᱚᱜ ᱢᱟ, ᱥᱟᱶᱛᱟ ᱥᱚᱢᱟᱡᱽ ᱱᱟᱥᱟᱜ ᱢᱟ, ᱚᱱᱠᱟᱱᱟᱜ ᱠᱚ ᱠᱟᱹᱢᱤᱭᱟ᱾ ᱢᱟ ᱮᱱᱠᱷᱟᱱ ᱱᱚᱣᱟ ᱠᱚ ᱞᱟᱹᱜᱤᱫ ᱛᱮ ᱱᱚᱣᱟ ᱵᱷᱤᱰᱤᱭᱳ ᱵᱚ ᱛᱷᱩᱠᱩᱢ ᱫᱚᱦᱚ ᱠᱮᱜᱼᱟ᱾ ᱫᱤᱥᱚᱢ ᱡᱟᱠᱟᱛ ᱡᱟᱦᱟᱸ ᱛᱤᱱᱟᱹᱜ ᱥᱟᱱᱛᱟᱲ ᱢᱟᱹᱱᱢᱤ ᱡᱷᱚᱛᱚ ᱜᱮ ᱱᱟᱯᱟᱭ ᱨᱮ ᱛᱟᱦᱮᱱ ᱛᱟᱵᱚᱱ ᱯᱮ, ᱵᱮᱥ ᱨᱮ ᱛᱟᱦᱮᱱ ᱛᱟᱵᱚᱱ ᱯᱮ, ᱟᱨ ᱟᱵᱚᱣᱟᱜ ᱞᱟᱭᱼᱞᱟᱠᱪᱟᱨ ᱟᱹᱨᱤᱪᱟᱹᱞᱤ ᱵᱚᱸᱜᱟ ᱵᱩᱨᱩ ᱱᱤᱭᱚᱢ ᱱᱮᱢᱟᱪᱟᱨ ᱱᱚᱣᱟ ᱜᱮ ᱢᱟᱱᱟᱣ ᱛᱟᱵᱚᱱ ᱯᱮ᱾ ᱟᱨ ᱱᱚᱣᱟ ᱛᱟᱞᱟ ᱛᱮᱜᱮ ᱵᱚᱸᱜᱟ ᱫᱟᱲᱮ ᱵᱮᱜᱚᱨ, ᱚᱱᱮ ᱞᱟᱦᱟ ᱨᱮᱦᱚᱧ ᱞᱟᱹᱭ ᱟᱠᱟᱫᱼᱟ, ᱵᱚᱸᱜᱟ ᱯᱟᱣᱟᱨ ᱵᱮᱜᱚᱨ, ᱵᱚᱸᱜᱟ ᱫᱟᱲᱮ ᱵᱮᱜᱚᱨ, ᱯᱚᱡᱤᱴᱤᱵᱷ ᱯᱟᱣᱟᱨ ᱵᱮᱜᱚᱨ ᱵᱟᱵᱚ ᱞᱟᱦᱟ ᱫᱟᱲᱮᱭᱟᱜᱼᱟ᱾ ᱟᱨ ᱵᱚᱸᱜᱟ ᱯᱟᱣᱟᱨ ᱵᱮᱜᱚᱨ ᱢᱟᱹᱱᱤ ᱯᱟᱣᱟᱨ, ᱢᱮᱱ ᱯᱟᱣᱟᱨ ᱦᱚᱸ ᱵᱟᱝ ᱦᱤᱡᱩᱜᱼᱟ᱾ ᱵᱚᱸᱜᱟ ᱯᱟᱣᱟᱨ ᱡᱚᱠᱷᱚᱱ ᱟᱢ ᱥᱟᱶ ᱨᱮ ᱛᱟᱦᱮᱱᱟ, ᱢᱟᱹᱱᱤ ᱯᱟᱣᱟᱨ, ᱢᱮᱱ ᱯᱟᱣᱟᱨ ᱟᱢ ᱥᱟᱶ ᱨᱮ ᱛᱟᱦᱮᱱᱟ, ᱟᱨ ᱚᱱᱟ ᱠᱚ ᱡᱩᱫᱤ ᱛᱟᱦᱮᱱᱟ ᱟᱢ ᱥᱟᱶ ᱨᱮ, ᱛᱚ ᱫᱤᱥᱚᱢ ᱨᱮᱵᱚᱱ ᱨᱟᱡᱽ ᱫᱟᱲᱮᱭᱟᱜᱼᱟ᱾ ᱨᱟᱡᱽ ᱫᱟᱲᱮᱭᱟᱜ ᱜᱮᱭᱟ ᱵᱚᱱ᱾ ᱱᱚᱣᱟ ᱤᱧᱟᱹᱜ ᱢᱩᱞ ᱢᱚᱱᱛᱨᱚ, ᱟᱯᱮ ᱩᱭᱦᱟᱹᱨ ᱫᱚᱦᱚ ᱠᱟᱜ ᱛᱟᱵᱚᱱ ᱯᱮ᱾ ᱡᱟᱦᱟᱸ ᱛᱤᱱᱟᱹᱜ ᱡᱟᱦᱟᱸ ᱨᱮ ᱠᱷᱟᱹᱴᱤ ᱥᱟᱱᱛᱟᱲ ᱞᱮᱠᱟ ᱢᱮᱱᱟᱜ ᱯᱮᱭᱟ, ᱫᱮ ᱫᱮᱞᱟ ᱢᱤᱫᱚᱜ ᱟᱵᱚᱱ, ᱡᱩᱢᱤᱫᱚᱜ ᱟᱵᱚᱱ, ᱢᱤᱫ ᱚᱲᱟᱜ ᱦᱚᱲ ᱞᱮᱠᱟ ᱵᱚᱱ ᱛᱟᱦᱮᱱᱟ, ᱟᱨ ᱫᱤᱥᱚᱢ ᱨᱮ ᱨᱟᱡᱽ ᱠᱟᱛᱮ ᱵᱚ ᱛᱟᱦᱮᱱᱟ᱾ ᱢᱟ ᱮᱱᱠᱷᱟᱱ ᱱᱚᱣᱟ ᱠᱚ ᱞᱟᱹᱭ ᱠᱟᱛᱮ ᱱᱚᱣᱟ ᱵᱷᱤᱰᱤᱭᱳ ᱵᱚ ᱛᱷᱩᱠᱩᱢ ᱫᱚᱦᱚ ᱠᱮᱜᱼᱟ᱾ ᱢᱟ ᱡᱚᱦᱟᱨ ᱜᱮ᱾ ᱛᱚᱵᱚᱱ ᱟᱸᱡᱚᱢ ᱠᱮᱫ ᱜᱮᱭᱟ ᱥᱟᱱᱟᱢ ᱫᱤᱥᱚᱢ ᱦᱚᱲ ᱠᱚ, ᱢᱮᱱ ᱠᱮᱫᱟ ᱠᱤᱱ ᱡᱮ ᱥᱤᱵ ᱥᱮ ᱡᱤᱥᱩ ᱥᱮ ᱤᱥᱚᱨ ᱥᱮ ᱟᱞᱞᱟ, ᱩᱱᱠᱩ ᱡᱩᱫᱤ ᱢᱟᱨᱟᱝ ᱵᱩᱨᱩ ᱠᱚ, ᱩᱱᱤ ᱜᱮ ᱡᱩᱫᱤ ᱢᱟᱨᱟᱝ ᱵᱩᱨᱩ ᱠᱟᱱᱟᱭ, ᱛᱟᱦᱚᱞᱮ ᱢᱟᱨᱟᱝ ᱵᱩᱨᱩ ᱧᱩᱛᱩᱢ ᱛᱮᱜᱮ ᱢᱟᱥᱮ ᱥᱤᱵ ᱠᱚ ᱯᱩᱡᱟᱹᱣᱟᱭ ᱢᱟ, ᱥᱮ ᱡᱤᱥᱩ ᱤᱥᱚᱨ ᱠᱚ ᱯᱩᱡᱟᱹᱣ ᱠᱚᱢᱟ, ᱥᱮ ᱟᱞᱞᱟ ᱠᱚ ᱯᱩᱡᱟᱹᱣᱟᱭ ᱢᱟ, ᱦᱮᱸ ᱥᱮ ᱵᱟᱝ? ᱢᱟᱨᱟᱝ ᱵᱩᱨᱩ ᱧᱩᱛᱩᱢ ᱛᱮ᱾ ᱛᱚ ᱚᱱᱠᱟ ᱠᱚ ᱠᱚᱨᱟᱣᱟ ᱠᱤ ᱠᱳᱱᱳ ᱫᱤᱱ? ᱛᱟᱦᱚᱞᱮ ᱟᱵᱚ ᱪᱮᱫᱟᱜ ᱵᱚᱱ ᱱᱚᱣᱟ ᱵᱚᱱ ᱥᱤᱠᱟᱹᱨ ᱮᱫᱟ ᱡᱮ ᱥᱤᱵ ᱜᱮ ᱠᱟᱱᱟᱭ ᱢᱟᱨᱟᱝ ᱵᱩᱨᱩ, ᱤᱥᱚᱨ ᱜᱮ ᱠᱟᱱᱟᱭ ᱢᱟᱨᱟᱝ ᱵᱩᱨᱩ, ᱜᱚᱰ ᱜᱮ ᱠᱟᱱᱟᱭ, ᱟᱞᱞᱟ ᱜᱮ ᱠᱟᱱᱟᱭ ᱢᱟᱨᱟᱝ ᱵᱩᱨᱩ, ᱦᱮᱸ ᱥᱮ ᱵᱟᱝ? ᱛᱟᱦᱚᱞᱮ ᱢᱟᱨᱟᱝ ᱵᱩᱨᱩ ᱵᱷᱮᱜᱟᱨ ᱜᱮᱭᱟᱭ ᱟᱨ ᱩᱱᱠᱩ ᱦᱚᱸᱠᱚ ᱵᱷᱮᱜᱟᱨ ᱜᱮᱭᱟ᱾ ᱡᱮᱢᱚᱱ ᱟᱵᱚ ᱥᱟᱱᱛᱟᱲ ᱵᱚᱱ ᱵᱷᱮᱜᱟᱨ ᱜᱮᱭᱟ, ᱚᱱᱠᱟᱜᱮ ᱤᱝᱨᱮᱡᱽ ᱠᱚ ᱵᱷᱮᱜᱟᱨ ᱜᱮᱭᱟ, ᱢᱩᱥᱞᱤᱢ ᱠᱚ ᱵᱷᱮᱜᱟᱨ ᱜᱮᱭᱟ, ᱚᱱᱟ ᱥᱟᱶᱛᱮ ᱫᱤᱠᱩ ᱪᱷᱟᱹᱛᱤᱠ ᱠᱚᱠᱚ ᱵᱷᱮᱜᱟᱨ ᱜᱮᱭᱟ, ᱚᱱᱠᱟ ᱥᱟᱶᱛᱮ ᱵᱩᱫᱽᱫᱷᱚ ᱠᱚ, ᱥᱤᱠᱷ ᱠᱚ, ᱩᱱᱠᱩ ᱦᱚᱸᱠᱚ ᱵᱷᱮᱜᱟᱨ ᱜᱮᱭᱟ᱾ ᱟᱞᱟᱫᱟ ᱟᱞᱟᱫᱟ ᱡᱟᱹᱛᱤ ᱠᱟᱱᱟ ᱠᱚ, ᱚᱱᱠᱟᱜᱮ ᱵᱚᱸᱜᱟ ᱵᱩᱨᱩ ᱦᱚᱸᱠᱚ ᱵᱷᱮᱜᱟᱨ ᱜᱮᱭᱟ ᱠᱚ, ᱴᱷᱤᱠ ᱜᱮᱭᱟ᱾ ᱚᱱᱠᱟᱜᱮ ᱵᱚᱸᱜᱟ ᱵᱩᱨᱩ ᱦᱚᱸᱠᱚ ᱵᱷᱮᱜᱟᱨ ᱜᱮᱭᱟ, ᱱᱚᱣᱟ ᱵᱩᱡᱽ ᱨᱮᱱᱟᱜ ᱵᱚᱱ ᱠᱩᱨᱩᱢᱩᱴᱩᱭ ᱢᱟ᱾ ᱵᱚᱸᱜᱟ ᱵᱩᱨᱩ ᱫᱚ ᱢᱤᱫᱴᱮᱱ ᱫᱚ ᱵᱟᱹᱱᱩᱜ ᱠᱚᱣᱟ, ᱚᱱᱟ ᱵᱩᱡᱽ ᱨᱮᱱᱟᱜ ᱵᱚᱱ ᱠᱩᱨᱩᱢᱩᱴᱩᱭ ᱢᱟ᱾ ᱱᱚᱰᱮ ᱟᱵᱚ ᱱᱚᱣᱟ ᱵᱩᱡᱽ ᱞᱟᱹᱠᱛᱤ ᱛᱟᱵᱚᱱ, ᱵᱷᱟᱜᱮ ᱵᱚᱸᱜᱟ ᱵᱩᱨᱩ ᱫᱚ ᱚᱠᱚᱭ ᱠᱟᱱᱟ ᱠᱚ ᱟᱨ ᱵᱟᱹᱲᱤᱡ ᱵᱚᱸᱜᱟ ᱵᱩᱨᱩ ᱫᱚ ᱚᱠᱚᱭ ᱠᱟᱱᱟ ᱠᱚ᱾ ᱵᱷᱟᱞᱮ ᱢᱮᱱᱟᱜᱼᱟ ᱟᱨ ᱵᱟᱹᱲᱤᱡ ᱢᱮᱱᱟᱜᱼᱟ, ᱦᱮᱸ ᱥᱮ? ᱵᱟᱨᱭᱟ ᱡᱤᱱᱤᱥ ᱢᱮᱱᱟᱜᱼᱟ᱾ ᱯᱨᱚᱛᱛᱮᱠᱴᱤ ᱢᱟᱹᱱᱢᱤ ᱵᱷᱤᱛᱤᱨ ᱨᱮᱦᱚᱸ ᱵᱟᱨᱭᱟ ᱡᱤᱱᱤᱥ ᱛᱟᱦᱮᱱᱟ, ᱵᱷᱟᱜᱮ ᱟᱨ ᱵᱟᱹᱲᱤᱡ᱾ ᱚᱱᱠᱟᱜᱮ ᱵᱷᱟᱜᱮ ᱵᱚᱸᱜᱟ ᱵᱩᱨᱩ ᱩᱨᱩᱢ ᱠᱚ ᱦᱩᱭᱩᱜᱼᱟ, ᱵᱟᱹᱲᱤᱡ ᱵᱚᱸᱜᱟ ᱵᱩᱨᱩ ᱩᱨᱩᱢ ᱠᱚ ᱦᱩᱭᱩᱜᱼᱟ, ᱦᱮᱸ ᱥᱮ ᱵᱟᱝ? ᱵᱷᱟᱞᱮ ᱵᱚᱸᱜᱟ ᱵᱩᱨᱩ ᱫᱚ ᱚᱠᱚᱭ ᱨᱮᱱ ᱠᱟᱱᱟ ᱠᱚ? ᱥᱟᱱᱛᱟᱲ ᱨᱮᱱ ᱠᱟᱱᱟ ᱠᱚ, ᱥᱟᱱᱟᱢ ᱦᱚᱲ ᱵᱚᱱ ᱵᱟᱲᱟᱭᱟ᱾ ᱟᱨ ᱵᱟᱹᱲᱤᱡ ᱵᱚᱸᱜᱟ ᱵᱩᱨᱩ ᱫᱚ ᱫᱤᱠᱩ ᱪᱷᱟᱹᱛᱤᱠ ᱨᱮᱱ ᱠᱟᱱᱟ ᱠᱚ᱾ ᱪᱤᱠᱟᱹ ᱛᱮᱵᱚᱱ ᱵᱩᱡᱽ ᱫᱟᱲᱮᱭᱟᱜᱼᱟ? ᱫᱤᱠᱩ ᱪᱷᱟᱹᱛᱤᱠᱟᱜ ᱥᱤᱨᱡᱚᱱ ᱡᱤᱱᱤᱥ ᱧᱮᱞ ᱛᱟᱵᱚᱱ ᱯᱮᱥᱮ, ᱡᱟᱦᱟᱸ ᱛᱤᱱᱟᱹᱜ ᱫᱤᱠᱩ ᱪᱷᱟᱹᱛᱤᱠ ᱠᱚ ᱵᱮᱱᱟᱣᱮᱫ, ᱚᱱᱟ ᱨᱮᱜᱮ ᱵᱚᱱ ᱯᱨᱚᱢᱟᱱ ᱵᱚᱱ ᱵᱩᱡᱽ ᱫᱟᱲᱮᱭᱟᱜᱼᱟ ᱡᱮ ᱱᱩᱠᱩ ᱫᱚ ᱠᱷᱟᱨᱟᱯ ᱡᱟᱹᱛᱤ ᱠᱟᱱᱟ ᱠᱚ᱾ ᱪᱤᱠᱟᱹ ᱛᱮᱵᱚᱱ ᱞᱟᱹᱭ ᱫᱟᱲᱮᱭᱟᱜᱼᱟ? ᱡᱟᱦᱟᱸ ᱛᱤᱱᱟᱹᱜ ᱜᱮ ᱠᱳᱞᱰ ᱰᱨᱤᱝᱠᱥ ᱠᱚ, ᱡᱟᱦᱟᱸ ᱛᱤᱱᱟᱹᱜ ᱜᱮ ᱵᱟᱡᱟᱨ ᱨᱮᱱᱟᱜ ᱡᱟᱵᱚᱛᱤᱭᱚ ᱡᱤᱱᱤᱥ ᱠᱚ, ᱡᱟᱦᱟᱱᱟᱜ ᱡᱩᱫᱤ ᱵᱚᱱ ᱦᱟᱛᱟᱣᱟ, ᱥᱮ ᱱᱮᱛᱟᱨ ᱵᱷᱤᱰᱤᱭᱳ ᱠᱚᱵᱚᱱ ᱧᱮᱞᱮᱫ ᱜᱮᱭᱟ, ᱪᱮᱫ ᱠᱚᱠᱚ ᱢᱮᱥᱟᱣᱟᱜ ᱠᱟᱱᱟ, ᱟᱭᱤᱥᱠᱨᱤᱢ ᱨᱮ ᱵᱞᱮᱰ ᱠᱚ ᱢᱮᱥᱟᱣᱟᱜ ᱠᱟᱱᱟ, ᱚᱱᱠᱟ ᱠᱩᱲᱠᱩᱲᱤ ᱠᱚᱨᱮ ᱦᱟᱱᱟ ᱱᱤᱭᱟᱹ ᱠᱚ ᱢᱮᱥᱟᱣᱟᱜ ᱠᱟᱱᱟ, ᱠᱮᱢᱤᱠᱮᱞ ᱠᱚ ᱢᱮᱥᱟᱣᱟᱜ ᱠᱟᱱᱟ᱾ ᱟᱨ ᱡᱟᱦᱟᱸ ᱛᱤᱱᱟᱹᱜ ᱥᱟᱠ ᱥᱚᱵᱽᱡᱤ, ᱟᱱᱟᱡᱽ ᱯᱟᱹᱛᱤ ᱠᱚᱨᱮ ᱠᱮᱢᱤᱠᱮᱞ ᱠᱚ ᱯᱩᱥᱟᱜ ᱠᱟᱱᱟ ᱴᱟᱴᱠᱟ ᱫᱚᱦᱚᱭ ᱞᱟᱹᱜᱤᱫ, ᱠᱟᱞᱟᱨ ᱠᱚᱠᱚ ᱮᱢᱟᱜ ᱠᱟᱱᱟ ᱯᱷᱚᱞ ᱰᱚᱞ ᱠᱚᱨᱮ, ᱦᱮᱸ ᱥᱮ ᱵᱟᱝ? ᱛᱚ ᱟᱭᱢᱟ ᱟᱭᱢᱟ ᱚᱱᱠᱟ ᱞᱮᱠᱟᱱᱟᱜ ᱟᱨᱚ ᱢᱮᱱᱟᱜᱼᱟ᱾ ᱛᱚ ᱱᱚᱸᱰᱮ ᱜᱮᱵᱚᱱ ᱵᱩᱡᱽ ᱫᱟᱲᱮᱭᱟᱜᱼᱟ ᱡᱮ ᱥᱟᱱᱛᱟᱲ ᱫᱚ ᱵᱷᱟᱜᱮ ᱦᱚᱲ ᱠᱟᱱᱟ ᱠᱚ ᱟᱨ ᱫᱤᱠᱩ ᱪᱷᱟᱹᱛᱤᱠ ᱫᱚ ᱵᱟᱹᱲᱤᱡ ᱦᱚᱲ ᱠᱟᱱᱟ ᱠᱚ᱾ ᱛᱚ ᱚᱱᱟ ᱠᱷᱟᱹᱛᱤᱨ ᱜᱮ ᱢᱮᱱᱟᱹᱧ ᱡᱮ ᱥᱟᱱᱛᱟᱲ ᱵᱚᱸᱜᱟ ᱵᱩᱨᱩ ᱵᱚᱱ ᱩᱨᱩᱢ ᱠᱚᱢᱟ᱾ ᱪᱤᱠᱟᱹ ᱛᱮᱵᱚᱱ ᱩᱨᱩᱢ ᱠᱚᱣᱟ? ᱥᱟᱱᱛᱟᱲ ᱵᱚᱸᱜᱟ ᱵᱩᱨᱩ ᱠᱚ ᱩᱨᱩᱢ ᱠᱚᱨᱮᱱᱟᱜ ᱥᱤᱥᱴᱮᱢ ᱫᱚ ᱦᱩᱭᱩᱜ ᱠᱟᱱᱟ, ᱠᱩᱞᱤ ᱠᱚ ᱦᱩᱭᱩᱜᱼᱟ᱾ ᱡᱟᱦᱟᱸᱭ ᱵᱚᱸᱜᱟ ᱵᱩᱨᱩ ᱜᱮ ᱨᱩᱢ ᱠᱟᱛᱮ ᱦᱮᱡ ᱮᱱ, ᱠᱩᱞᱤᱭᱮᱢ ᱩᱱᱤ, ᱚᱠᱚᱭ ᱠᱟᱱᱟ ᱵᱮᱱ? ᱥᱟᱱᱟᱢ ᱠᱤᱪᱷᱩ ᱚᱞ ᱰᱤᱴᱮᱞᱥ ᱥᱟᱱᱛᱟᱲᱟᱜ ᱡᱚᱛᱚ ᱠᱤᱪᱷᱩ ᱠᱩᱞᱤ ᱞᱟᱹᱠᱛᱤ ᱠᱟᱱᱟ᱾ ᱛᱚ ᱠᱩᱞᱤ ᱨᱮᱱᱟᱜ ᱥᱤᱥᱴᱮᱢ ᱢᱮᱱᱟᱜᱼᱟ᱾ ᱛᱚ ᱟᱵᱚ ᱫᱚ ᱠᱚᱥᱪᱮᱱ ᱵᱟᱝᱵᱚᱱ ᱫᱚᱦᱚᱭᱮᱫᱟ, ᱠᱩᱠᱞᱤ ᱵᱟᱝᱵᱚᱱ ᱫᱚᱦᱚᱭᱮᱫᱟ᱾ ᱠᱩᱠᱞᱤ ᱫᱚᱦᱚ ᱞᱟᱹᱠᱛᱤ ᱠᱟᱱᱟ, ᱤᱧ ᱫᱩᱧ ᱢᱮᱱᱟ᱾ ᱠᱩᱠᱞᱤ ᱵᱟᱢ ᱫᱚᱦᱚ ᱞᱮᱠᱷᱟᱱ ᱫᱚ ᱮᱱᱥᱟᱨ ᱫᱚ ᱵᱟᱢ ᱧᱟᱢᱟ᱾ ᱟᱵᱚ ᱫᱚ ᱠᱩᱠᱞᱤ ᱵᱟᱝᱵᱚᱱ ᱫᱚᱦᱚ ᱟᱠᱟᱫ ᱛᱮ ᱱᱤᱛᱚᱜ ᱚᱵᱫᱤ ᱱᱚᱝᱠᱟ ᱠᱟᱛᱮ ᱢᱮᱱᱟᱜ ᱵᱚᱱᱟ, ᱦᱟᱞᱟᱛ ᱵᱷᱤᱠᱟᱹᱨᱤ ᱞᱮᱠᱟ ᱢᱮᱱᱟᱜ ᱛᱟᱵᱚᱱᱟ, ᱦᱮᱸ ᱥᱮ ᱵᱟᱝ? ᱛᱚ ᱚᱱᱟ ᱦᱩᱭᱩᱜ ᱠᱟᱱᱟ ᱠᱟᱛᱷᱟ᱾